ᱵᱤᱴᱤ ᱥᱟᱨᱟ ᱜᱷᱟᱹᱲᱤᱡ ᱞᱟᱹᱰᱩᱭ ᱠᱷᱚᱡᱚᱜᱼᱟ, ᱟᱫᱚ ᱚᱱᱟ ᱪᱤᱠᱟᱹ ᱱᱚᱰᱮ ᱱᱤᱛᱚᱜ ᱫᱚ ᱤᱧ ᱫᱚ ᱵᱟᱹᱧ ᱦᱟᱛᱟᱣ ᱞᱮᱫᱟ᱾ ᱦᱳᱭ ᱛᱚ, ᱚᱱᱟ ᱪᱤᱠᱟᱹ ᱱᱚᱰᱮ ᱥᱴᱮᱥᱚᱱ ᱨᱮᱞᱤᱧ ᱵᱟᱹᱜᱤ ᱠᱟᱭ ᱞᱟᱹᱜᱤᱫ ᱵᱤᱴᱤ ᱫᱚ ᱱᱤᱛᱚᱜ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱪᱟᱞᱟᱣ ᱦᱩᱭᱩᱜ ᱠᱟᱱᱟ ᱦᱟᱸᱜ, ᱱᱟᱹᱭᱦᱟᱹᱨ ᱥᱮᱱ ᱪᱟᱞᱟᱣ ᱦᱩᱭᱩᱜ ᱠᱟᱱᱟ᱾ ᱛᱚ ᱥᱮᱛᱟᱜ ᱥᱮᱛᱟᱜ ᱨᱮᱜᱮ ᱦᱟᱸᱜ, ᱛᱚ ᱚᱸᱰᱮ ᱠᱟᱹᱴᱤᱡ ᱞᱟᱹᱠᱛᱤ ᱢᱮᱱᱟᱜᱼᱟ, ᱛᱚ ᱚᱱᱟ ᱠᱷᱟᱹᱛᱤᱨ ᱜᱮ ᱥᱮᱛᱟᱜ ᱥᱮᱛᱟᱜ ᱨᱮ ᱪᱟᱞᱟᱣ ᱦᱩᱭᱩᱜ ᱠᱟᱱᱟ᱾ ᱟᱨ ᱱᱤᱛᱚᱜ ᱟᱞᱮ ᱢᱮᱱᱟᱜ ᱞᱮ ᱵᱟᱥ ᱥᱴᱮᱱᱰ ᱨᱮ ᱦᱟᱸᱜ, ᱛᱚ ᱜᱟᱹᱰᱤ ᱛᱟᱺᱜᱤ ᱨᱮ ᱢᱮᱱᱟᱜ ᱞᱮᱭᱟ᱾ ᱛᱚ ᱜᱟᱹᱰᱤ ᱛᱤᱨᱮ ᱦᱤᱡᱩᱜ ᱠᱟᱱᱟ, ᱱᱤᱛᱚᱜ ᱜᱮ ᱱᱚᱜᱼᱚᱭ ᱵᱟᱥ ᱥᱴᱮᱱᱰ ᱞᱮ ᱥᱮᱴᱮᱨ ᱟᱠᱟᱱᱟ᱾ ᱟᱨ ᱵᱤᱴᱤ ᱫᱚ ᱱᱚᱜᱼᱚᱭ ᱞᱟᱹᱰᱩ ᱡᱚᱢ ᱡᱚᱢ ᱛᱮ ᱮᱠᱫᱚᱢ ᱥᱮᱛᱟᱜ ᱠᱷᱚᱱᱟᱜ ᱞᱟᱹᱰᱩ ᱡᱚᱢᱟ᱾ ᱚᱱᱟ ᱵᱟᱥ ᱥᱮᱴᱮᱨ ᱮᱱᱟ, ᱵᱷᱤᱲᱟ, ᱯᱩᱨᱟᱹ ᱵᱷᱤᱲ, ᱟᱹᱰᱤ ᱥᱚᱠᱛᱚ ᱵᱷᱤᱲ᱾ ᱪᱚᱞᱚ, ᱵᱟᱭ ᱵᱷᱤᱲᱟ ᱠᱷᱟᱹᱞᱤ ᱜᱮ᱾ ᱵᱤᱴᱤ, ᱞᱟᱸᱜᱟᱭᱮᱱᱟᱢ ᱯᱟᱪᱮᱫ? ᱟᱹᱰᱤ ᱡᱷᱟᱹᱞ ᱛᱟᱲᱟᱢ᱾ ᱦᱮᱸ? ᱪᱚᱞᱚ, ᱛᱟᱲᱟᱢ᱾ ᱜᱟᱹᱰᱤ ᱛᱟᱵᱚᱱ ᱥᱮᱴᱮᱨ ᱟᱠᱟᱱᱟ, ᱦᱟᱱᱮ ᱴᱨᱮᱱ ᱛᱤᱸᱜᱩ ᱟᱠᱟᱱᱟ᱾ ᱞᱚᱜᱚᱱ ᱛᱟᱲᱟᱢ ᱢᱮ, ᱵᱟᱠᱷᱟᱱ ᱵᱟᱢ ᱧᱟᱢᱟ᱾ ᱱᱚᱰᱮ ᱫᱟᱜ ᱯᱮᱨᱮᱡ ᱛᱚᱨᱟ ᱦᱩᱭᱩᱜᱼᱟ, ᱱᱚᱰᱮ ᱴᱷᱟᱱᱰᱟ ᱫᱟᱜ ᱚᱰᱚᱠᱚᱜ ᱠᱟᱱᱟ ᱱᱚᱰᱮ᱾ ᱚᱰᱚᱠ ᱠᱟᱱ ᱜᱮᱭᱟ, ᱨᱮᱭᱟᱲ ᱨᱮᱭᱟᱲ ᱫᱟᱜ ᱯᱩᱨᱟᱹ᱾ ᱯᱩᱨᱟᱹ ᱨᱮᱭᱟᱲ ᱟᱹᱰᱤ ᱥᱚᱠᱛᱚ᱾ ᱪᱮᱫ ᱮᱢ ᱯᱟᱸᱡᱟᱭᱟ ᱟᱢ ᱫᱚ? ᱱᱚᱣᱟ ᱫᱚ ᱯᱩᱨᱟᱹ ᱨᱮᱭᱟᱲ ᱫᱟᱜ ᱠᱟᱱᱟ᱾ ᱢᱟᱥᱮ ᱡᱚᱴᱮᱫ ᱜᱮ ᱞᱟᱹᱭ ᱢᱮ, ᱡᱚᱴᱮᱫ ᱜᱮ ᱞᱟᱹᱭ ᱢᱮᱥᱮ᱾ ᱢᱟᱥᱮ ᱛᱤᱱᱟᱹᱜ ᱨᱮᱭᱟᱲᱟ᱾ ᱱᱮ ᱵᱟᱭ ᱠᱟᱜ ᱢᱮ᱾ ᱱᱮ ᱢᱤᱫᱴᱤᱡ ᱫᱚᱦᱚ ᱠᱟᱜ ᱢᱮ᱾ ᱪᱮᱞᱮ ᱛᱤᱱᱟᱹᱜ ᱨᱮᱭᱟᱲᱟ? ᱨᱮᱭᱟᱲ ᱜᱮᱭᱟ ᱥᱮ? ᱟᱨ ᱱᱤᱛᱚᱜ ᱫᱷᱟᱞᱵᱷᱩᱢᱜᱚᱲ ᱥᱴᱮᱥᱚᱱ ᱞᱮ ᱥᱮᱴᱮᱨ ᱮᱱᱟ᱾ ᱟᱨ ᱱᱤᱛᱚᱜ ᱜᱮ ᱢᱤᱫᱴᱟᱝ ᱴᱨᱮᱱ ᱫᱚ ᱯᱟᱨᱚᱢ ᱮᱱᱟ᱾ ᱟᱨ ᱵᱟᱨᱭᱟ ᱴᱨᱮᱱ ᱢᱮᱱᱟᱜᱼᱟ ᱦᱟᱸᱜ, ᱛᱚ ᱚᱱᱟᱴᱟᱜ ᱛᱮᱫᱚ ᱟᱞᱮ ᱫᱟᱜ ᱞᱮ ᱯᱮᱨᱮᱡᱮᱫ ᱛᱟᱦᱮᱱᱟ, ᱛᱚ ᱤᱱᱟᱹᱜ ᱛᱮᱜᱮ ᱯᱟᱨᱚᱢ ᱜᱚᱫ ᱮᱱᱟ᱾ ᱛᱚ ᱟᱨ ᱢᱤᱫᱴᱮᱡ ᱴᱨᱮᱱ ᱢᱮᱱᱟᱜᱼᱟ, ᱡᱷᱟᱲᱜᱨᱟᱢ ᱨᱮ ᱢᱮᱱᱟᱜᱼᱟ, ᱛᱚ ᱚᱱᱟᱴᱟᱜ ᱛᱮᱞᱮ ᱪᱟᱞᱟᱜᱼᱟ᱾ ᱚᱱᱟ ᱥᱮᱴᱮᱨ ᱛᱮ ᱠᱚᱢ ᱥᱮ ᱠᱚᱢ ᱞᱟᱜᱟᱜᱼᱟ 20 ᱢᱤᱱᱤᱴ ᱜᱟᱱ ᱫᱚ ᱞᱟᱜᱟᱜᱼᱟ ᱡᱷᱟᱲᱜᱨᱟᱢ ᱠᱷᱚᱱ ᱱᱚᱰᱮ ᱥᱮᱴᱮᱨ ᱛᱮ᱾ ᱱᱤᱛᱚᱜ ᱠᱷᱟᱹᱞᱤ ᱠᱷᱟᱹᱞᱤ ᱜᱮᱭᱟ ᱥᱴᱮᱥᱚᱱ ᱠᱚ, ᱡᱚᱛᱚ ᱠᱚ ᱪᱟᱞᱟᱣ ᱪᱟᱵᱟᱭᱮᱱᱟ ᱚᱱᱟ ᱢᱟᱲᱟᱝ ᱟᱜ ᱴᱨᱮᱱ ᱛᱮᱜᱮ᱾ ᱢᱤᱫᱴᱮᱡ ᱟᱢ ᱫᱚ ᱵᱟᱠᱷᱟᱱ ᱱᱚᱰᱮ ᱜᱮᱞᱤᱧ ᱵᱟᱹᱜᱤ ᱦᱚᱴᱚ ᱟᱢᱟ ᱥᱴᱮᱥᱚᱱ ᱨᱮ, ᱦᱮᱸ? ᱚᱸᱰᱮ ᱞᱟᱹᱰᱩ ᱠᱚ ᱡᱚᱢ ᱵᱟᱲᱟᱭ ᱢᱮ, ᱦᱮᱸ? ᱮᱢᱟᱢᱟᱠᱚ᱾ ᱯᱩᱨᱟᱹ ᱠᱷᱟᱹᱞᱤ ᱠᱷᱟᱹᱞᱤ ᱜᱮᱭᱟ ᱱᱤᱛᱚᱜ ᱫᱚ ᱥᱴᱮᱥᱚᱱ᱾ ᱡᱚᱛᱚ ᱠᱚ ᱫᱮᱡ ᱪᱟᱵᱟᱭᱮᱱᱟ ᱢᱟᱲᱟᱝ ᱟᱜ ᱴᱨᱮᱱ ᱛᱮ᱾ ᱯᱩᱨᱟᱹ ᱠᱷᱟᱹᱞᱤ ᱜᱮᱭᱟ᱾ ᱵᱟᱭ ᱛᱟᱦᱮᱱ ᱥᱟᱱᱟᱭᱮᱫ ᱢᱮᱭᱟ ᱱᱚᱰᱮ ᱥᱴᱮᱥᱚᱱ ᱨᱮ? ᱵᱤᱴᱤ ᱞᱟᱹᱭ ᱟᱠᱟᱫ ᱫᱚ, ᱢᱟ ᱥᱴᱮᱥᱚᱱ ᱨᱮᱞᱤᱧ ᱵᱟᱹᱜᱤ ᱦᱚᱴᱚ ᱟᱢᱟ᱾ ᱵᱤᱴᱤ ᱞᱟᱹᱭ ᱞᱟᱜ ᱫᱚᱭ, ᱡᱟᱦᱟᱸ ᱛᱤᱥ ᱢᱟᱢᱚ ᱚᱲᱟᱜ ᱵᱤᱱ ᱤᱫᱤᱭᱮᱭᱟ ᱥᱮ ᱥᱴᱮᱥᱚᱱ ᱨᱮ ᱵᱟᱹᱜᱤ ᱦᱚᱴᱚ ᱟᱭ ᱵᱤᱱ ᱩᱱᱤ ᱫᱚ᱾ ᱞᱟᱹᱭ ᱚᱸᱰᱮ ᱞᱟᱹᱰᱩ ᱠᱚᱭ ᱡᱚᱢ ᱵᱟᱲᱟᱭᱟ ᱥᱴᱮᱥᱚᱱ ᱨᱮ᱾ ᱫᱤᱱ ᱜᱮ ᱥᱟᱨᱟ ᱜᱷᱟᱹᱲᱤᱡ ᱞᱟᱹᱰᱩᱢ ᱠᱷᱚᱡᱚᱜᱼᱟ ᱥᱮ? ᱞᱟᱹᱰᱩᱢ ᱠᱷᱚᱡᱚᱜᱼᱟ ᱥᱮ ᱥᱟᱨᱟ ᱜᱷᱟᱹᱲᱤᱡ? ᱦᱚᱸ᱾ ᱥᱟᱨᱟ ᱜᱷᱟᱹᱲᱤᱡ ᱞᱟᱹᱰᱩᱢ ᱠᱷᱚᱡᱚᱜᱼᱟ᱾ ᱵᱤᱴᱤ ᱥᱟᱨᱟ ᱜᱷᱟᱹᱲᱤᱡ ᱞᱟᱹᱰᱩ ᱠᱷᱚᱡᱚᱜᱼᱟ, ᱟᱫᱚ ᱚᱱᱟ ᱪᱤᱠᱟᱹ ᱱᱚᱰᱮ ᱱᱤᱛᱚᱜ ᱫᱚ ᱴᱨᱮᱱ ᱫᱚ ᱵᱟᱵᱚᱱ ᱦᱟᱛᱟᱣ ᱞᱮᱫᱟ᱾ ᱦᱳᱭ ᱛᱚ, ᱚᱱᱟ ᱪᱤᱠᱟᱹ ᱱᱚᱰᱮ ᱥᱴᱮᱥᱚᱱ ᱨᱮᱞᱤᱧ ᱵᱟᱹᱜᱤ ᱦᱚᱴᱚ ᱟᱭ ᱞᱟᱹᱜᱤᱫ ᱵᱤᱴᱤ ᱫᱚ ᱱᱤᱛᱚᱜ᱾ ᱵᱟᱹᱜᱤ ᱦᱚᱴᱚ ᱟᱭ ᱞᱟᱝ ᱥᱮ? ᱦᱳᱭ᱾ ᱦᱚᱸ ᱜᱮ᱾ ᱱᱚᱰᱮ ᱞᱟᱹᱰᱩ ᱠᱚ ᱠᱚᱭ ᱵᱟᱲᱟ ᱠᱚᱢ᱾ ᱤᱭᱟᱹ ᱠᱚ, ᱩᱱᱠᱩ ᱡᱟᱦᱟᱸᱭ ᱪᱟᱞᱟᱜ ᱦᱚᱲ ᱠᱚ, ᱞᱟᱹᱰᱩ ᱠᱚ ᱠᱚᱭ ᱵᱟᱲᱟ ᱠᱚᱢ ᱟᱨ ᱡᱚᱢ ᱵᱟᱲᱟᱭ ᱢᱮ, ᱦᱮᱸ? ᱥᱟᱨᱟ ᱜᱷᱟᱹᱲᱤᱡ ᱞᱟᱹᱰᱩᱢ ᱠᱷᱚᱡᱚᱜᱼᱟ ᱥᱮ? ᱵᱟᱢ ᱵᱚᱛᱚᱨᱚᱜᱼᱟ? ᱪᱚ ᱵᱤᱴᱤ, ᱜᱟᱹᱰᱤ ᱦᱮᱡ ᱮᱱᱟ, ᱦᱟᱱᱮ, ᱵᱟᱢ ᱫᱮᱡᱚᱜᱼᱟ? ᱱᱚᱜᱼᱚᱭ ᱫᱚ ᱱᱚᱣᱟ ᱨᱮᱜᱮ ᱵᱚᱱ ᱫᱮᱡᱚᱜ᱾ ᱪᱚ, ᱵᱟᱹᱭ ᱵᱟᱹᱭ ᱛᱮ ᱫᱮᱡᱚᱜ ᱢᱮ, ᱟᱨᱟᱢ ᱥᱮ᱾ ᱥᱤᱴ ᱫᱚ ᱵᱟᱭ ᱧᱟᱢᱚᱜᱼᱟ᱾ ᱛᱟᱲᱟᱢ ᱟᱵᱚᱱ ᱠᱷᱟᱱ ᱪᱚ᱾ ᱛᱟᱲᱟᱢ ᱟᱵᱚᱱ᱾ ᱠᱟᱹᱡ ᱛᱟᱞᱟᱝ ᱢᱮᱱᱟᱜᱼᱟ, ᱚᱱᱮ ᱛᱟᱞᱟᱝ ᱧᱮᱞᱚᱜ ᱠᱟᱱ ᱜᱮᱭᱟ᱾ ᱚᱱᱮ ᱚᱸᱰᱮ᱾ 2 ᱢᱤᱱᱤᱴ ᱜᱟᱱᱮᱢ ᱛᱟᱲᱟᱢ ᱞᱮᱠᱷᱟᱱ ᱥᱮᱴᱮᱨ ᱜᱚᱫᱚᱜᱼᱟ᱾ ᱟᱬᱜᱚᱱᱟᱢ? ᱞᱚᱜᱚᱱᱚᱜ ᱠᱟᱱᱟ᱾ ᱠᱟᱹᱡ ᱛᱟᱞᱟᱝ ᱟᱛᱨᱟ ᱨᱮ ᱛᱤᱸᱜᱩ ᱟᱠᱟᱱ, ᱟᱨ ᱠᱟᱹᱡ ᱜᱮᱞᱟᱝ ᱵᱟᱭ ᱫᱟᱲᱮᱭᱟᱜᱼᱟ᱾ ᱥᱤᱜᱽᱱᱮᱞ ᱯᱟᱞᱮ ᱵᱟᱭ ᱧᱟᱢ ᱞᱮᱫᱼᱟ᱾ ᱟᱹᱲᱤᱥ ᱜᱮ ᱵᱩᱡᱷᱟᱹᱜ ᱠᱟᱱᱟ ᱱᱚᱰᱮ ᱛᱤᱸᱜᱩ ᱛᱤᱸᱜᱩ ᱛᱮ, ᱥᱤᱴ ᱦᱚᱸ ᱵᱟᱞᱮ ᱧᱟᱢ ᱟᱠᱟᱫ ᱛᱟᱦᱮᱱᱟ, ᱛᱤᱸᱜᱩ ᱛᱤᱸᱜᱩ ᱛᱮᱜᱮ ᱦᱮᱡ ᱦᱩᱭ ᱠᱟᱱᱟ᱾ ᱫᱟᱠᱟ ᱠᱚ ᱨᱮᱸᱜᱮᱡ ᱠᱟᱱᱟ᱾ ᱵᱤᱴᱤ, ᱦᱟᱹᱱᱤ ᱦᱟᱱᱛᱮ ᱠᱷᱚᱱ ᱢᱟᱢᱟ ᱦᱤᱡᱩᱜ ᱠᱟᱱᱟ, ᱵᱤᱴᱤ᱾ ᱢᱟᱢᱟ ᱧᱮᱞ ᱧᱟᱢ ᱠᱮᱫᱮᱭᱟ ᱥᱮ? ᱟᱨ ᱪᱮᱫ ᱮᱢ ᱵᱚᱛᱚᱨᱚᱜ ᱠᱟᱱᱟ? ᱥᱤᱛᱩᱝ ᱠᱟᱱᱟ᱾ ᱥᱤᱛᱩᱝ ᱠᱟᱱᱟ᱾ ᱪᱚ᱾ ᱟᱫᱚ ᱵᱟᱢ ᱪᱟᱞᱟᱜᱼᱟ, ᱛᱟᱦᱮᱱ ᱢᱮ᱾ ᱪᱮᱫ ᱵᱟᱢ ᱵᱚᱛᱚᱨᱚᱜ ᱠᱟᱱᱟ? ᱞᱟᱭᱤᱱ ᱞᱟᱭᱤᱱ ᱛᱮᱢ ᱛᱟᱲᱟᱢ ᱠᱟᱜᱼᱟ, ᱨᱮᱞ ᱞᱟᱭᱤᱱ ᱞᱟᱭᱤᱱ ᱛᱮ᱾ ᱟᱢ ᱫᱚᱢᱮᱢ ᱵᱚᱛᱚᱨᱚᱜ ᱫᱚ᱾ ᱦᱮᱸ? ᱱᱤᱛᱚᱜ ᱴᱨᱮᱱ ᱵᱟᱭ ᱦᱤᱡᱩᱜ ᱫᱚ, ᱱᱤᱛᱚᱜ ᱜᱮ ᱪᱟᱞᱟᱣᱮᱱᱟ᱾ ᱞᱟᱭᱤᱱ ᱯᱟᱹᱴᱨᱤ ᱯᱟᱹᱴᱨᱤ ᱛᱮᱠᱚ ᱛᱟᱲᱟᱢ ᱠᱟᱜᱼᱟ ᱡᱚᱛᱚ ᱦᱚᱲ᱾